ᱥᱟᱱᱟᱢ ᱠᱚ ᱡᱚᱦᱟᱨ, ᱟᱨ ᱛᱮᱦᱮᱧᱟᱜ ᱵᱞᱚᱜ ᱨᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱥᱟᱠᱨᱟᱛ ᱫᱚᱥᱟᱨ ᱠᱟᱱᱟ ᱱᱟᱦᱟᱜ, ᱜᱟᱹᱲᱤᱭᱟ ᱥᱮᱱ᱾ ᱟᱨ ᱟᱞᱮ ᱱᱟᱦᱟᱜ ᱱᱤᱛᱚᱜ ᱡᱟᱦᱟᱸ ᱢᱮᱱᱟᱜ ᱞᱮᱭᱟ, ᱱᱚᱣᱟ ᱫᱚ ᱱᱟᱦᱟᱜ ᱫᱟᱣᱫᱟ ᱟᱹᱛᱩ ᱨᱮ᱾ ᱟᱨ ᱱᱚᱣᱟ ᱫᱚ ᱱᱟᱦᱟᱜ ᱯᱟᱞᱮ ᱡᱟᱢᱫᱟ ᱵᱞᱚᱠ ᱜᱮ ᱯᱟᱲᱟᱜ ᱠᱟᱱᱟ᱾ ᱟᱨ ᱩᱱᱟᱹᱜ ᱴᱷᱟᱹᱣᱠᱟᱹ ᱱᱟᱦᱟᱜ ᱵᱟᱵᱚ ᱵᱟᱲᱟᱭᱟ᱾ ᱟᱪᱪᱷᱟ, ᱪᱚᱞᱚ᱾ ᱟᱨ ᱟᱵᱚᱨᱮᱱ ᱠᱚᱲᱟ ᱠᱚ ᱱᱚᱛᱮ ᱱᱟᱦᱟᱜ ᱟᱹᱰᱤ ᱡᱳᱨᱥᱳᱨ ᱠᱚ ᱪᱟᱹᱞᱩ ᱟᱠᱟᱫ, ᱱᱩᱠᱩ ᱯᱩᱨᱟᱹ ᱥᱟᱯᱲᱟᱜ ᱠᱟᱱᱟ ᱠᱚ᱾ ᱱᱚᱛᱮ ᱧᱮᱞ ᱧᱚᱜ ᱠᱚᱯᱮ, ᱡᱮ ᱡᱟᱦᱟᱨᱟᱜ ᱡᱩᱜᱟᱹᱲ᱾ ᱟᱨ ᱱᱩᱭ ᱫᱚ ᱱᱟᱦᱟᱜ ᱛᱷᱟᱭᱞᱟᱱᱰ ᱨᱤᱱᱤᱡ ᱢᱤᱫᱴᱮᱡ, ᱪᱮᱫ ᱠᱚ ᱢᱮᱱᱟ, ᱴᱚᱯ ᱞᱤᱥᱴ ᱨᱤᱱᱤᱡ ᱡᱷᱟᱠ ᱞᱤᱥᱴ ᱠᱟᱱᱟᱭ ᱱᱟᱦᱟᱜ᱾ ᱟᱨ ᱱᱩᱭ ᱫᱚ ᱞᱳᱠᱟᱞ, ᱞᱳᱠᱟᱞ ᱡᱷᱟᱠ ᱞᱤᱥᱴ᱾ ᱟᱨ ᱦᱟᱹᱱᱤ, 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 ᱦᱟᱹᱱᱤ᱾ ᱵᱚᱫᱟ ᱢᱟᱥᱮᱨ ᱠᱚᱲᱟ ᱠᱟᱱᱟ᱾ ᱪᱤᱞᱤ? ᱵᱚᱫᱟ ᱢᱟᱥᱮᱨ᱾ ᱟᱨ ᱱᱚᱣᱟ ᱵᱞᱚᱜ ᱨᱮᱫᱚ ᱠᱚᱱᱴᱤᱱᱤᱭᱩ ᱛᱟᱦᱮᱸ ᱠᱚᱜ ᱯᱮ, ᱦᱮᱸ ᱪᱮ? ᱟᱨ ᱱᱤᱛᱚᱜ ᱱᱟᱦᱟᱜ ᱟᱞᱮ ᱯᱩᱨᱟᱹ ᱚᱞᱨᱮᱰᱤ ᱞᱮ ᱦᱩᱭ ᱟᱠᱟᱱᱟ᱾ ᱟᱨ ᱮᱦᱚᱵᱟᱞᱮ ᱱᱟᱦᱟᱜ, ᱱᱟᱥᱮᱱᱟᱜ ᱠᱟᱹᱡ ᱨᱟᱵᱟᱝ ᱠᱚᱞᱮ ᱪᱟᱵᱟ ᱧᱚᱜ ᱦᱚᱪᱚᱣᱟᱜ ᱠᱟᱱᱟ, ᱥᱟᱯᱲᱟᱣ ᱫᱚᱞᱮ ᱥᱟᱯᱲᱟᱣ ᱟᱠᱟᱱᱟ᱾ ᱟᱨ ᱱᱚᱛᱮ ᱨᱮ ᱱᱟᱦᱟᱜ ᱢᱮᱱᱟᱭᱟ ᱢᱤᱫᱴᱮᱡ ᱛᱟᱞᱮ, ᱱᱩᱭ ᱫᱚ ᱵᱟᱹᱧ ᱥᱚᱫᱚᱨ ᱦᱟᱛᱟᱲᱟ, ᱩᱱᱤ ᱫᱚ ᱦᱟᱱᱟ, ᱪᱮᱫ ᱠᱚ ᱢᱮᱱᱟ, ᱥᱟᱣᱩᱛᱷ ᱟᱯᱷᱨᱤᱠᱟ ᱠᱷᱚᱱᱟᱜ ᱦᱮᱡ ᱟᱠᱟᱱᱟ᱾ ᱚᱱᱟ ᱞᱟᱹᱜᱤᱫ ᱱᱟᱦᱟᱜ ᱵᱟᱞᱮ ᱧᱮᱞ ᱦᱚᱪᱚᱭᱮᱫ ᱯᱮᱭᱟ ᱱᱟᱦᱟᱜ᱾ ᱟᱨ ᱱᱚᱣᱟ ᱨᱮᱱᱟᱜ ᱥᱮᱠᱮᱱᱰ ᱯᱟᱨᱴ ᱨᱮ ᱩᱱᱤ ᱫᱚ ᱱᱟᱦᱟᱜ ᱵᱚᱱ ᱧᱮᱞᱮᱭᱟ, ᱦᱮᱸ ᱪᱮ? ᱱᱟᱥᱮ ᱫᱷᱟᱨᱟᱧ ᱧᱮᱞ ᱧᱚᱜ ᱦᱚᱪᱚᱭᱮᱫ ᱯᱮᱭᱟ, ᱟᱞᱚᱢ ᱠᱚᱭᱚᱜ ᱦᱟᱛᱟᱲᱟ ᱟᱢ ᱫᱚ ᱦᱟᱯᱮ᱾ ᱟᱞᱚᱢ ᱠᱚᱭᱚᱜ ᱦᱟᱛᱟᱲᱟ ᱦᱟᱯᱮ ᱟᱢ ᱫᱚ᱾